ᱧᱩᱛᱩᱢ ᱛᱮ ᱵᱚᱸᱜᱟ ᱵᱩᱨᱩ ᱱᱚᱰᱮ ᱫᱚ ᱡᱟᱨᱣᱟ ᱦᱩᱭᱱᱟ? ᱛᱮᱦᱮᱧ ᱟᱞᱮ ᱱᱚᱰᱮ ᱫᱚ ᱡᱟᱦᱮᱨ ᱞᱮ ᱫᱟᱵ ᱠᱮᱫᱟ, ᱵᱟᱦᱟ ᱵᱚᱸᱜᱟ ᱧᱩᱛᱩᱢ ᱛᱮ᱾ ᱛᱮᱦᱮᱧ ᱫᱚ ᱡᱟᱦᱮᱨ ᱫᱟᱵ ᱛᱟᱞᱮ᱾ ᱟᱫᱚ ᱱᱤᱭᱟᱹ ᱚᱠᱛᱚ ᱨᱮ ᱡᱟᱦᱮᱨ ᱫᱟᱵ ᱵᱟᱲᱟ ᱠᱟᱛᱮ ᱵᱟᱦᱟ ᱥᱮᱸᱫᱽᱨᱟ ᱠᱚ ᱪᱟᱞᱟᱜᱼᱟ᱾ ᱦᱮᱸ, ᱵᱟᱦᱟ᱾ ᱪᱮᱫ ᱯᱮ ᱪᱤᱠᱟᱹᱭᱟ? ᱱᱤᱛᱚᱜ ᱫᱚ ᱟᱞᱮ ᱵᱟᱦᱟ ᱥᱮᱸᱫᱽᱨᱟ ᱞᱮ ᱩᱰᱩᱠᱚᱜᱼᱟ, ᱚᱠᱟ ᱨᱮᱞᱮ ᱧᱟᱢᱟ ᱪᱟᱞᱟᱜ ᱟᱞᱮ ᱵᱟᱦᱟ ᱥᱮᱸᱫᱽᱨᱟ, ᱚᱸᱰᱮ ᱞᱮ ᱪᱤᱭᱟᱹ ᱦᱚᱴᱚ ᱠᱟᱜᱼᱟ᱾ ᱟᱹᱰᱤ ᱜᱟᱱ ᱦᱚᱲ ᱧᱮᱞ ᱠᱚ ᱵᱟᱦᱟ ᱥᱮᱸᱫᱽᱨᱟ ᱠᱚ ᱪᱟᱞᱟᱜᱼᱟ, ᱡᱤᱞ ᱠᱚ ᱪᱤᱞᱤ ᱠᱚᱪᱚ ᱠᱚ ᱥᱮᱸᱫᱽᱨᱟ ᱠᱚ ᱪᱟᱞᱟᱜᱼᱟ᱾ ᱟᱯᱮ ᱫᱚ ᱮᱠᱮᱱ ᱵᱟᱦᱟ ᱥᱮᱸᱫᱽᱨᱟ ᱥᱮ ᱪᱮᱫ? ᱵᱟᱝ, ᱚᱱᱟ ᱵᱟᱦᱟ ᱥᱮᱸᱫᱽᱨᱟ ᱥᱮᱞᱮᱫ ᱛᱮ ᱡᱩᱫᱤ ᱪᱟᱞᱟᱜ ᱠᱟᱱ ᱠᱷᱟᱡ ᱞᱮ, ᱟᱫᱚ ᱚᱱᱮ ᱪᱮᱬᱮ ᱠᱚᱫᱚ ᱠᱚ ᱧᱟᱢᱚᱜ ᱜᱮᱭᱟ, ᱢᱮᱱᱠᱷᱟᱱ ᱡᱤᱞ ᱫᱚ ᱵᱟᱞᱮ ᱵᱷᱚᱡᱽ ᱛᱟᱠᱚᱣᱟ᱾ ᱱᱤᱭᱟᱹ ᱟᱰᱮ ᱯᱟᱥᱮ ᱨᱮᱱ ᱛᱮᱦᱮᱧᱟᱜ ᱚᱠᱛᱚ ᱨᱮ ᱫᱤᱥᱚᱢ ᱦᱚᱲ ᱪᱮᱫ ᱮᱢ ᱢᱮᱛᱟ ᱠᱚᱣᱟ? ᱫᱤᱥᱚᱢ ᱦᱚᱲ ᱫᱚ ᱱᱤᱭᱟᱹᱜᱤᱧ ᱢᱮᱛᱟ ᱠᱚ ᱠᱟᱱᱟ, ᱢᱟᱱᱮ ᱢᱤᱫᱴᱮᱱ ᱧᱮᱞ ᱜᱟᱱᱚᱜᱚᱜᱼᱟ ᱡᱤᱣᱤ ᱦᱚᱛᱛᱟ ᱫᱚ ᱵᱟᱝ, ᱠᱟᱨᱚᱱ ᱢᱤᱫᱴᱮᱱ ᱥᱤᱸᱜᱤ ᱢᱟᱦᱟ ᱫᱤᱱ ᱨᱮ ᱥᱮ ᱢᱤᱫᱴᱮᱱ ᱨᱚᱲᱚᱜᱚᱜᱼᱟ ᱨᱚᱵᱤᱵᱟᱨ ᱫᱤᱱ ᱨᱮ, ᱡᱟᱦᱟᱸ ᱫᱚ ᱪᱮᱬᱮ ᱪᱤᱯᱨᱩᱫ ᱞᱟᱹᱜᱤᱫ, ᱡᱤᱵᱽ ᱡᱚᱱᱛᱩ ᱞᱟᱹᱜᱤᱫ, ᱡᱚᱛᱚ ᱞᱟᱹᱜᱤᱫ ᱟᱞᱮ ᱱᱮᱭᱟᱭ ᱞᱮ ᱠᱷᱚᱡᱚᱜ ᱠᱟᱱᱟ᱾ ᱟᱨᱦᱚᱸ ᱡᱩᱫᱤ ᱩᱱᱠᱩᱣᱟᱜ ᱡᱤᱣᱤ ᱞᱮ ᱦᱚᱛᱛᱟᱭᱟ, ᱚᱱᱟᱛᱮ ᱴᱷᱤᱠ ᱵᱟᱝ ᱦᱩᱭᱩᱜ ᱠᱟᱱᱟ᱾ ᱚᱱᱟ ᱞᱮᱠᱟᱛᱮ ᱤᱧ ᱱᱤᱭᱟᱹᱜᱤᱧ ᱟᱥᱚᱜ ᱠᱟᱱᱟ, ᱡᱟᱛᱮ ᱫᱤᱥᱚᱢ ᱦᱚᱲ ᱦᱚᱸ ᱱᱚᱣᱟ ᱠᱚ ᱢᱟᱱᱟᱣ ᱞᱮᱠᱷᱟᱡ ᱵᱷᱟᱜᱮ ᱦᱩᱭᱩᱜᱚᱜᱼᱟ᱾ ᱥᱚᱨᱦᱟᱭ ᱫᱚ ᱱᱮᱰᱟᱭᱟᱠᱚ ᱥᱮ ᱵᱟᱦᱟ ᱥᱚᱨᱦᱟᱭ ᱦᱚᱸᱠᱚ ᱱᱮᱰᱟᱭᱟ, ᱢᱮᱱᱠᱷᱟᱱ ᱱᱮᱛᱟᱨ ᱚᱱᱠᱟᱱᱟᱜ ᱵᱟᱝ ᱧᱮᱞᱚᱜ ᱠᱟᱱᱟ᱾ ᱵᱚᱞᱮ ᱱᱚᱣᱟ ᱫᱚ ᱪᱮᱫ ᱞᱮᱠᱟᱛᱮ ᱟᱯᱮ ᱛᱮᱦᱮᱧᱟᱜ ᱫᱤᱱ ᱯᱮ ᱜᱚᱴᱟ ᱠᱮᱫᱟ? ᱪᱮᱫ ᱞᱮᱠᱟ ᱟᱫᱚᱢ ᱠᱚ ᱢᱮᱱᱟ ᱢᱩᱞᱩᱜ 5 ᱢᱟᱦᱟ, ᱛᱚ ᱟᱯᱮ ᱚᱱᱟ ᱞᱮᱠᱟ ᱥᱮ ᱟᱯᱮ ᱯᱮ ᱱᱮᱰᱟ ᱠᱟᱛᱮ? ᱵᱟᱝ, ᱟᱞᱮ ᱫᱚ ᱛᱤᱦᱤᱧ ᱚᱠᱟᱴᱟᱜ ᱯᱷᱟᱹᱜᱩᱱ ᱢᱩᱞᱩᱜ 5 ᱢᱟᱦᱟ, 4 ᱢᱟᱦᱟ ᱨᱮᱫᱚ ᱟᱞᱮ ᱛᱤᱦᱤᱧ 4 ᱢᱟᱦᱟ ᱠᱟᱱᱟ, ᱛᱤᱦᱤᱧ ᱡᱟᱦᱮᱨ ᱞᱮ ᱫᱟᱵᱟ᱾ 5 ᱢᱟᱦᱟ ᱚᱠᱟ ᱦᱤᱞᱳᱜ, ᱮᱱ ᱦᱤᱞᱳᱜ ᱫᱚ ᱡᱟᱦᱮᱨ ᱨᱮ ᱵᱚᱸᱜᱟᱜ ᱟᱞᱮ, ᱱᱟᱭᱠᱮ ᱵᱚᱸᱜᱟᱭ ᱛᱟᱞᱮᱭᱟ᱾ ᱦᱮᱸ, ᱦᱟᱴᱟᱜ ᱞᱚᱴᱟ ᱠᱚᱛᱮ ᱵᱚᱸᱜᱟ ᱵᱩᱨᱩ ᱚᱠᱟ ᱠᱚᱨᱮ ᱵᱚᱸᱜᱟ ᱵᱩᱨᱩ ᱠᱮᱫᱟ? ᱟᱨ ᱛᱮᱦᱮᱧ ᱫᱚ ᱡᱟᱦᱮᱨ ᱥᱮᱫ ᱞᱮ ᱫᱟᱵ ᱠᱮᱫᱟ᱾ ᱟᱫᱚ ᱤᱧ ᱫᱚ ᱱᱟᱭᱠᱮ ᱵᱟᱵᱟ, ᱚᱠᱟ ᱤᱧᱟᱹᱜ ᱡᱟᱦᱮᱨ ᱤᱭᱟᱹᱨᱮ, ᱛᱷᱟᱱ ᱨᱮ, ᱚᱸᱰᱮ ᱢᱤᱛᱷᱤ ᱠᱚᱧ ᱥᱩᱱᱩᱢ ᱛᱮᱧ ᱚᱡᱚᱜ ᱟᱫᱟ᱾ ᱟᱨ ᱚᱡᱚᱜ ᱵᱟᱲᱟ ᱠᱟᱛᱮᱫ ᱱᱤᱛᱚᱜ ᱵᱤᱨ ᱥᱮᱫ ᱤᱧ ᱤᱫᱤ ᱠᱚᱣᱟ, ᱵᱟᱦᱟ ᱪᱤᱭᱟᱹ ᱚᱠᱟᱨᱮᱧ ᱞᱮ ᱧᱟᱢᱟ, ᱚᱱᱟᱞᱮ ᱪᱤᱭᱟᱹ ᱦᱚᱴᱚ ᱠᱟᱜᱼᱟ᱾ ᱟᱨ ᱜᱟᱯᱟ ᱫᱚ ᱞᱮ ᱵᱚᱸᱜᱟ ᱵᱩᱨᱩᱜᱼᱟ᱾ ᱟᱫᱚ ᱪᱮᱫ ᱞᱮᱠᱟ ᱨᱟᱹᱥᱠᱟᱹ ᱯᱮ ᱟᱴᱠᱟᱨ ᱮᱫᱟ ᱛᱮᱦᱮᱧ ᱡᱮ ᱥᱟᱱᱛᱟᱲ ᱥᱚᱢᱟᱡᱽ ᱨᱮ ᱢᱮᱱ ᱠᱚ ᱡᱚᱛᱚ ᱠᱷᱚᱱ ᱢᱟᱨᱟᱝ ᱯᱚᱨᱚᱵᱽ ᱫᱚ ᱵᱟᱦᱟ ᱯᱚᱨᱚᱵᱽ ᱠᱟᱱᱟ᱾ ᱟᱫᱚ ᱛᱮᱦᱮᱧᱟᱜ ᱫᱚ ᱡᱟᱦᱟᱸ ᱡᱟᱦᱮᱨ ᱫᱟᱵ ᱠᱟᱱ ᱛᱟᱯᱮᱭᱟ, ᱱᱚᱰᱮ ᱠᱷᱚᱱ ᱡᱟᱦᱮᱨ ᱫᱟᱵ ᱢᱟ ᱵᱟᱝ, ᱚᱱᱟ ᱚᱲᱟᱜ ᱵᱮᱱᱟᱣ ᱴᱷᱤᱠ ᱜᱮ᱾ ᱟᱫᱚ ᱛᱮᱦᱮᱧ ᱮᱱᱦᱚᱸ ᱡᱟᱦᱮᱨ ᱫᱟᱵ ᱧᱩᱛᱩᱢ ᱵᱚᱸᱜᱟ ᱵᱩᱨᱩ ᱠᱮᱫᱟ᱾ ᱟᱫᱚ ᱱᱚᱣᱟ ᱥᱟᱞᱟᱜ ᱛᱮ ᱫᱤᱥᱚᱢ ᱦᱚᱲ ᱪᱮᱫ ᱢᱮᱱ ᱠᱚᱣᱟ? ᱛᱚᱵᱮ ᱱᱤᱭᱟᱹ ᱜᱮ ᱫᱤᱥᱚᱢ ᱦᱚᱲ ᱫᱚ ᱡᱟᱛᱮ ᱵᱟᱦᱟ ᱞᱮᱠᱟᱱ ᱫᱤᱱ ᱟᱹᱰᱤ ᱨᱟᱹᱥᱠᱟᱹ ᱫᱤᱱ ᱠᱟᱱᱟ᱾ ᱟᱨ ᱥᱟᱱᱛᱟᱲᱟᱜ ᱢᱮᱱ ᱞᱮᱠᱷᱟᱡ ᱫᱚ ᱢᱟᱨᱟᱝ ᱯᱚᱨᱚᱵᱽ ᱫᱚ ᱵᱟᱦᱟ ᱠᱟᱱᱟ᱾ ᱟᱫᱚ ᱦᱚᱲ ᱚᱱᱟ ᱥᱚᱨᱦᱟᱭ ᱨᱮ ᱟᱹᱰᱤ ᱡᱟᱹᱥᱛᱤ ᱠᱚ ᱨᱟᱹᱥᱠᱟᱹᱜᱼᱟ, ᱵᱟᱦᱟ ᱨᱮᱫᱚ ᱟᱹᱰᱤ ᱟᱸᱴ ᱵᱟᱠᱚ ᱨᱟᱹᱥᱠᱟᱹᱜᱼᱟ᱾ ᱟᱫᱚ ᱚᱠᱟ ᱞᱮᱠᱟ ᱪᱚᱝ ᱱᱚᱣᱟ ᱨᱮ ᱠᱚ ᱵᱩᱡᱷᱟᱹᱣᱟ, ᱢᱟᱱᱮ ᱵᱟᱦᱟ ᱫᱚ ᱟᱹᱰᱤ ᱟᱸᱴ ᱵᱟᱠᱚ ᱢᱟᱱᱟᱣᱟ, ᱢᱟᱱᱮ ᱨᱟᱹᱥᱠᱟᱹ ᱵᱟᱠᱚ ᱟᱹᱭᱠᱟᱹᱣᱟ᱾ ᱢᱮᱱᱠᱷᱟᱱ ᱟᱥᱚᱞ ᱥᱟᱱᱛᱟᱲᱟᱜ ᱡᱟᱹᱛ ᱞᱮᱠᱟ ᱛᱮᱫᱚ ᱵᱟᱦᱟ ᱠᱟᱱ ᱜᱮᱭᱟ ᱢᱟᱨᱟᱝ ᱯᱚᱨᱚᱵᱽ ᱫᱚ ᱱᱚᱣᱟ ᱞᱟᱹᱜᱤᱫ᱾ ᱵᱚᱪᱷᱚᱨ ᱨᱮᱭᱟᱜ ᱯᱨᱚᱛᱷᱚᱢ ᱯᱚᱨᱚᱵᱽ ᱱᱚᱣᱟ᱾ ᱦᱮᱸ, ᱵᱚᱪᱷᱚᱨ ᱨᱮᱭᱟᱜ ᱱᱚᱣᱟ ᱜᱮ ᱯᱨᱚᱛᱷᱚᱢ ᱯᱚᱨᱚᱵᱽ ᱠᱟᱱᱟ ᱮᱱᱛᱮᱫ᱾ ᱟᱨ ᱱᱚᱰᱮ ᱠᱷᱚᱡ ᱜᱮ ᱢᱟᱱᱮ ᱮᱦᱚᱵᱚᱜ ᱠᱟᱱᱟ ᱪᱟᱥᱵᱟᱥ ᱠᱚ, ᱥᱮ ᱫᱟᱨᱮ ᱱᱟᱹᱲᱤ ᱡᱚ ᱵᱟᱦᱟᱜᱼᱟ᱾ ᱚᱱᱟ ᱠᱚ ᱦᱚᱛᱮ ᱛᱮ ᱟᱞᱮᱭᱟᱜ ᱡᱚᱯᱲᱟᱣ ᱢᱮᱱᱟᱜ ᱛᱮ ᱟᱞᱮ ᱫᱚ ᱚᱱᱠᱟ ᱯᱨᱚᱛᱮᱠ ᱵᱚᱪᱷᱚᱨ ᱜᱮ ᱯᱷᱟᱹᱜᱩᱱ ᱢᱩᱞᱩᱜ 5 ᱢᱟᱦᱟ ᱥᱮ 4 ᱢᱟᱦᱟ ᱨᱮ ᱟᱞᱮ ᱱᱚᱣᱟ ᱠᱚᱞᱮ ᱵᱟᱦᱟ ᱵᱚᱸᱜᱟ ᱧᱩᱛᱩᱢ ᱛᱮᱞᱮ ᱵᱚᱸᱜᱟ ᱵᱩᱨᱩᱭᱟ᱾ ᱛᱮᱦᱮᱧ ᱫᱚ ᱵᱟᱦᱟ ᱥᱮᱸᱫᱽᱨᱟ ᱯᱮ ᱪᱟᱞᱟᱜᱼᱟ? ᱦᱮᱸ, ᱛᱮᱦᱮᱧ ᱫᱚ ᱵᱟᱦᱟ ᱞᱮ ᱥᱮᱸᱫᱽᱨᱟᱭᱟ᱾